ᱠᱩᱥᱤ ᱞᱟᱹᱜᱤᱫ ᱢᱟᱹᱪᱤ ᱵᱟᱹᱱᱩᱜ ᱛᱤᱧᱟ, ᱞᱟᱹᱜᱤᱫ ᱯᱟᱨᱠᱚᱢ ᱵᱟᱹᱱᱩᱜ, ᱠᱩᱥᱤ ᱜᱮ ᱛᱤᱧ ᱞᱟᱹᱜᱤᱫ ᱵᱩᱥᱩᱵ, ᱠᱩᱥᱤ ᱜᱮ ᱛᱤᱧ ᱞᱟᱹᱜᱤᱫ ᱵᱩᱥᱩᱵ᱾ ᱭᱟ, ᱢᱩᱪᱟᱹᱫ ᱱᱟ᱾ ᱮᱭ, ᱢᱩᱪᱟᱹᱫ ᱠᱮᱫᱟ, ᱟᱢ ᱫᱚ ᱥᱟᱹᱨᱫᱤ ᱨᱮ ᱢᱮᱱᱟᱢᱟ᱾ ᱢᱟ, ᱧᱮᱞ ᱢᱮ᱾ ᱪᱚᱯᱚᱫ ᱴᱮᱭᱚᱝ ᱴᱮᱭᱚᱝ ᱠᱟᱱ ᱛᱟᱢᱟ ᱟᱢ ᱦᱚᱸ᱾ ᱱᱚᱰᱮᱧ ᱢᱩᱪᱟᱹᱫ ᱠᱮᱫ ᱠᱷᱟᱡ ᱫᱚ, ᱮᱭ, ᱢᱩᱪᱟᱹᱫ ᱠᱮᱫᱟ᱾ ᱟᱨᱮ ᱵᱟᱵᱟ᱾ ᱮᱭᱟ᱾ ᱦᱮᱸ, ᱦᱮᱸ, ᱟᱸᱡᱚᱢ ᱢᱮ, ᱪᱟᱹᱣᱠᱤ ᱪᱮᱛᱟᱱ ᱵᱟᱯᱞᱟ ᱦᱚᱸ᱾ ᱠᱟᱛᱷᱟ ᱵᱟᱝ ᱦᱩᱭᱩᱜ ᱠᱟᱱᱟ, ᱩᱱᱤ ᱟᱸᱡᱚᱢᱟᱭ ᱢᱮ, ᱪᱟᱹᱣᱠᱤ ᱪᱮᱛᱟᱱ᱾ ᱚᱠᱚᱭ ᱜᱚ? ᱟᱰᱨᱳ ᱜᱚ᱾ ᱤᱧ ᱫᱚ ᱱᱚᱰᱮᱧ ᱰᱟᱱᱥ ᱫᱟ ᱥᱟᱠᱥᱮᱥ, ᱟᱞᱟᱝᱟᱜ ᱰᱟᱱᱥ ᱤᱭᱟᱹᱛᱮ ᱥᱟᱠᱥᱮᱥ ᱞᱟᱹᱜᱤᱫ ᱤᱧ ᱫᱚ ᱢᱤᱱᱟᱹᱧᱟ ᱥᱮᱠ ᱥᱮᱠ᱾ ᱟᱨ ᱟᱢ ᱫᱚ ᱵᱟᱹᱜᱤ ᱠᱟᱫᱤᱧ᱾ ᱡᱚᱜᱚᱱᱱᱟᱛᱷ᱾ ᱮᱭᱟ, ᱤᱧ ᱫᱚᱧ ᱫᱟᱫᱟ ᱠᱟᱱᱟ᱾ ᱫᱟᱫᱟ ᱠᱟᱱᱟ, ᱱᱚᱣᱟ ᱢᱟᱨᱟᱝ ᱫᱟᱫᱟ ᱠᱟᱱᱟ᱾ ᱦᱮᱸ, ᱱᱚᱣᱟ ᱟᱢᱮᱢ ᱵᱟᱲᱟᱭ ᱜᱮᱭᱟ, ᱤᱧ ᱫᱚᱧ ᱞᱟᱹᱴᱩᱭᱤᱡ ᱠᱟᱱᱟ, ᱟᱢ ᱫᱚᱢ ᱠᱟᱹᱴᱤᱡᱤᱡ ᱠᱟᱱᱟ᱾ ᱦᱮᱸ ᱵᱟᱵᱟ, ᱟᱢ ᱫᱚ ᱞᱟᱹᱴᱩᱭᱤᱡ᱾ ᱤᱧ ᱫᱚ ᱞᱟᱹᱴᱩᱭᱤᱡ᱾ ᱤᱧ ᱫᱚ ᱠᱟᱹᱴᱤᱡ᱾ ᱟᱢ ᱫᱚ ᱠᱟᱹᱴᱤᱡ᱾ ᱮ ᱵᱟᱵᱟ, ᱟᱸᱡᱚᱢ ᱞᱮ ᱛᱚ᱾ ᱪᱮᱫ ᱞᱮᱠᱟᱭ ᱢᱮᱱᱫᱟ ᱫᱚ, ᱞᱟᱹᱴᱩᱭᱤᱡ ᱠᱟᱹᱱᱟᱹᱧ᱾ ᱦᱚᱸ, ᱟᱢ ᱜᱮ ᱚᱱᱟ ᱞᱩᱜᱩ ᱵᱩᱨᱩ ᱞᱮᱠᱟ ᱫᱚᱢ ᱤᱡ ᱫᱟ ᱵᱟᱝ? ᱟᱨ ᱤᱧ ᱫᱚ ᱰᱮ ᱰᱮ ᱤᱡ ᱫᱟ ᱠᱟᱹᱴᱤᱡ ᱢᱟᱨᱟᱝ᱾ ᱟᱫᱚ ᱤᱡ ᱵᱟᱠᱷᱟᱱ ᱪᱤᱠᱟᱹᱭᱟ? ᱤᱧ ᱫᱚ ᱫᱤᱱᱟᱹᱢ ᱦᱤᱞᱳᱜ ᱠᱷᱟᱹᱡᱟᱹᱲᱤ ᱤᱢᱟᱹᱧᱟ, ᱠᱷᱟᱹᱡᱟᱹᱲᱤ ᱡᱚᱢ ᱛᱮᱫᱚ ᱤᱡ ᱫᱚ ᱫᱟᱨᱟᱢᱚᱜᱼᱟ? ᱪᱮᱫᱟᱜ ᱰᱮ ᱰᱮ ᱵᱟᱹᱧ ᱤᱡᱟ? ᱤᱧᱤᱧ ᱫᱟᱠᱟᱭᱟᱹᱧ, ᱩᱛᱩᱭᱟᱹᱧ, ᱩᱱᱤ ᱫᱚ ᱧᱩ ᱠᱟᱛᱮ ᱟᱹᱜᱩᱭᱟ ᱯᱮᱱᱴ ᱨᱮ ᱯᱩᱛᱩᱭᱟ᱾ ᱚᱠᱟᱨᱮ ᱪᱮᱫ ᱠᱟᱹᱢᱤ ᱦᱩᱭᱩᱜ ᱠᱟᱱᱟ? ᱤᱧ ᱫᱚ ᱥᱟᱹᱨᱫᱤᱧ ᱰᱮᱱᱥ ᱫᱟ, ᱩᱱᱤ ᱫᱚ ᱵᱟᱹᱜᱤᱭᱟᱹᱧ ᱠᱟᱱᱟ᱾ ᱱᱮᱰᱮ ᱢᱟ ᱴᱷᱤᱠ ᱜᱮᱭᱟ, ᱵᱟᱹᱜᱤᱭᱟᱹᱫᱤᱧᱟ᱾ ᱤᱧ ᱜᱚᱜᱚᱣᱟᱜ ᱞᱟᱡ ᱨᱮ ᱥᱚᱸᱜᱮ ᱛᱮᱞᱤᱧ ᱛᱟᱦᱮᱸ ᱠᱟᱱᱟ, ᱥᱚᱸᱜᱮ ᱛᱮ ᱢᱤᱫ ᱫᱷᱚᱢ ᱛᱮᱞᱤᱧ ᱛᱟᱦᱮᱸ ᱠᱟᱱᱟ ᱤᱧ ᱜᱚᱜᱚᱣᱟᱜ ᱞᱟᱡ ᱨᱮ᱾ कहाँ जाई? ऑटो जाई, कहाँ जाई? कहाँ जाई गो, कहाँ जाई? ᱪᱮᱫ ᱛᱮ ᱞᱟᱹᱭᱟ ᱠᱚ? ᱥᱟᱵᱚᱨ᱾ ᱦᱮᱸ, ᱥᱟᱵᱚᱨ᱾ ᱚᱱᱟ ᱪᱮᱫ ᱥᱟᱵᱚᱨ? ᱜᱩᱰᱩᱢ ᱜᱚᱡ ᱠᱚ? ᱪᱮᱫ ᱮᱢ ᱢᱮᱱᱟ? ᱤᱧ ᱜᱚᱜᱚᱣᱟᱜ ᱞᱟᱡ ᱨᱮ ᱥᱚᱸᱜᱮ ᱛᱮᱞᱤᱧ ᱛᱟᱦᱮᱸ ᱠᱟᱱᱟ ᱵᱮᱪᱟᱨᱟ᱾ ᱤᱧ ᱫᱚ ᱢᱤᱫ ᱫᱤᱱ ᱞᱟᱹᱭᱟᱢ ᱠᱟᱱᱟ, ᱤᱧ ᱜᱚᱜᱚᱣᱟᱜ ᱞᱟᱡ ᱨᱮᱜᱮ ᱫᱟᱬᱟ ᱵᱟᱲᱟ ᱯᱟᱸᱡᱽᱨᱟ ᱥᱮᱫ ᱤᱧ ᱨᱟᱠᱟᱵ ᱮᱱᱟ, ᱠᱚᱲᱟᱢ ᱥᱮᱫ᱾ ᱪᱮᱫ ᱞᱟᱸᱫᱟ ᱠᱟᱱᱟ? ᱚᱠᱚᱭ ᱵᱚᱞᱮ ᱯᱟᱸᱡᱽᱨᱟ ᱥᱮᱫ ᱨᱟᱠᱟᱵᱼᱟ ᱵᱚᱞᱮ? ᱪᱩᱯ, ᱵᱟᱹᱧ ᱯᱟᱴ ᱠᱮᱫ᱾ ᱫᱟᱫᱟ ᱞᱟᱦᱟ ᱫᱚ ᱵᱟᱹᱧ ᱢᱮᱛᱟᱭᱟ, ᱪᱮᱫᱟᱜ ᱤᱧ ᱯᱟᱴᱟ, ᱵᱟᱹᱧ ᱯᱟᱴᱟᱭ ᱪᱟᱞᱟᱣ ᱠᱟᱱᱟ᱾ ᱟᱨ ᱟᱫᱚ ᱮᱴᱟᱜ ᱨᱮᱭᱟᱜ ᱫᱚ, ᱮᱴᱟᱜ᱾ ᱤᱧ ᱫᱚᱧ ᱞᱟᱹᱞᱟᱹᱭ ᱠᱟᱱᱟ ᱟᱨ ᱟᱢ ᱫᱚ ᱚᱱᱟ ᱵᱟᱹᱲᱤᱡ ᱦᱩᱲᱩ ᱢᱤᱞ ᱪᱟᱹᱞᱩ ᱠᱟᱱ ᱞᱮᱠᱟ ᱯᱷᱟᱴ ᱯᱷᱟᱴ ᱮᱢ ᱞᱟᱸᱫᱟ ᱠᱟᱱᱟ᱾ ᱵᱮᱪᱟᱨᱟ ᱤᱧ ᱜᱚᱜᱚ ᱞᱟᱡ ᱨᱮ ᱤᱧ ᱫᱚ ᱯᱟᱸᱡᱽᱨᱟ ᱥᱮᱫ ᱫᱟᱬᱟ ᱵᱟᱲᱟᱧ ᱨᱟᱠᱟᱵ ᱱᱟ ᱠᱚᱲᱟᱢ ᱥᱮᱫ᱾ ᱱᱩᱭ ᱵᱤᱫᱷᱩᱣᱟᱹ ᱫᱚ ᱟᱡ ᱢᱚᱛᱚ ᱮ ᱟᱹᱭᱠᱟᱹᱣ ᱠᱮᱫᱟ, ᱪᱟᱯᱚᱞ ᱦᱚᱸ ᱵᱟᱭ ᱦᱚᱨᱚᱜ ᱞᱮᱫᱟ, ᱯᱮᱱᱴ ᱦᱚᱸ ᱵᱟᱭ ᱦᱚᱨᱚᱜ ᱞᱮᱫᱟ, ᱤᱱᱠᱟ ᱛᱮᱜᱮ ᱩᱰᱩᱠ ᱮᱱᱟ᱾ ᱞᱟᱡ ᱵᱷᱤᱛᱨᱤ ᱨᱮᱫᱚ ᱯᱮᱱᱴ ᱜᱮᱧᱡᱤ ᱠᱚᱫᱚ ᱟᱨ ᱪᱟᱯᱚᱞ ᱠᱚᱫᱚ ᱚᱠᱚᱭ ᱦᱚᱨᱚᱜᱟ? ᱦᱮᱸ? ᱫᱚᱠᱟᱱ ᱠᱚᱫᱚ ᱵᱟᱹᱱᱩᱜᱼᱟ? ᱵᱟᱦᱨᱮ ᱞᱮᱱᱠᱷᱟᱱ ᱜᱚᱜᱚ ᱛᱟᱠᱚ ᱠᱚ ᱫᱟᱜ ᱥᱮᱫ ᱴᱟᱺᱰᱤ ᱛᱮᱫᱚ ᱩᱱᱠᱩ ᱠᱚ ᱥᱟᱯᱷᱟᱭᱤᱧᱟ, ᱯᱮᱱᱴ ᱠᱚᱠᱚ ᱦᱚᱨᱚᱜ ᱟᱹᱧᱟ, ᱟᱨ ᱞᱟᱡ ᱵᱷᱤᱛᱨᱤ ᱨᱮ ᱚᱠᱚᱭ ᱦᱚᱨᱚᱜ ᱟᱹᱧᱟ? ᱪᱤᱠᱟᱛᱮ ᱛᱚᱵᱮ ᱠᱚ ᱢᱮᱱᱟ, ᱚᱱᱮ ᱞᱟᱡ ᱠᱷᱚᱡ ᱠᱚ ᱟᱛᱮᱱᱟ, ᱟᱫᱚ ᱢᱮᱱᱟ, "ᱦᱮᱸ, ᱵᱟᱹᱵᱩ ᱫᱚ ᱵᱚᱞᱮ ᱜᱟᱛᱮᱜ ᱠᱟᱱᱟ, ᱱᱚᱝᱠᱟ ᱜᱮ᱾" ᱢᱟᱱᱮ ᱦᱟᱲ ᱵᱟᱲᱟᱜ ᱠᱟᱱᱟᱭ᱾ ᱟᱨ ᱵᱚᱞ ᱚᱠᱟᱭ ᱧᱟᱢ ᱠᱮᱫᱟ ᱞᱟᱡ ᱨᱮᱫᱚ ᱛᱚᱵᱮ? ᱵᱮᱪᱟᱨᱟ ᱞᱟᱹᱭᱟᱢ ᱠᱟᱱᱟ, ᱱᱩᱭ ᱢᱟ ᱩᱰᱩᱠᱚᱜ ᱠᱟᱱ, ᱫᱮᱭᱟ ᱥᱮᱫ ᱠᱷᱚᱱ ᱧᱮᱞ ᱧᱟᱢ ᱠᱮᱫᱮ᱾ ᱦᱟᱯᱳᱭ, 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 ᱱᱩᱭ ᱵᱤᱫᱩᱣᱟᱹ ᱢᱟ ᱩᱰᱩᱠ ᱪᱟᱵᱟᱜ ᱠᱟᱱᱟ᱾ ᱪᱤᱠᱟᱹᱭᱟ? ᱡᱚᱱᱚᱢ ᱛᱚᱨᱟ ᱠᱷᱚᱱ ᱢᱟ ᱵᱟᱹᱜᱤ ᱪᱚᱞᱚᱱ ᱫᱚ ᱢᱮᱱᱟᱜ ᱛᱟᱭᱟ, ᱦᱚᱸ᱾ ᱪᱮᱫ ᱮᱢ ᱢᱮᱱᱟ? ᱟᱹᱞᱤᱧ ᱫᱚ ᱵᱮᱪᱟᱨᱟ ᱞᱟᱹᱭᱟᱢ ᱠᱟᱱᱟ, ᱱᱚᱜᱼᱚᱭ ᱮᱱᱛᱮ ᱤᱧ ᱜᱚᱜᱚ ᱦᱚᱸ ᱵᱮᱪᱟᱨᱟ ᱤᱧ ᱟᱹᱞᱤᱧ ᱦᱩᱭᱩᱜ ᱡᱚᱠᱷᱟᱡ ᱜᱮ ᱜᱚᱡ ᱮᱱᱟ᱾ ᱤᱧ ᱜᱚᱜᱚ ᱮᱱᱛᱮ, ᱤᱧ ᱜᱚᱜᱚ ᱟᱡ ᱡᱟᱶᱟᱭ ᱪᱤᱠᱟᱹ ᱠᱮᱫᱮᱭᱟ? ᱜᱚᱡ ᱜᱚᱜᱚᱭᱮᱱᱟ ᱤᱧ ᱜᱚᱜᱚ᱾ ᱜᱚᱡ ᱮᱱᱟᱭ ᱥᱟᱹᱨᱤᱱᱟᱜ, ᱵᱟᱭ ᱥᱟᱦᱮᱫ ᱫᱟ᱾ ᱫᱟᱠᱟ ᱠᱚᱫᱚ ᱡᱚᱢᱮᱫ ᱛᱟᱦᱮᱸᱫ ᱜᱮᱭᱟ, ᱵᱟᱭ ᱥᱟᱦᱮᱫ ᱫᱟ᱾ ᱪᱮᱫ ᱮᱢ ᱞᱟᱹᱭᱟ ᱚᱱᱠᱟ? ᱵᱮᱪᱟᱨᱟ ᱟᱹᱞᱤᱧ ᱫᱚ ᱚᱱᱠᱟ ᱜᱮᱞᱤᱧ ᱦᱟᱨᱟᱭᱮᱱᱟᱞᱤᱧ, ᱵᱩᱨᱩᱭᱮᱱᱟᱞᱤᱧ, ᱛᱮᱨᱟᱝ ᱥᱟᱨ ᱞᱮᱠᱟ ᱴᱚᱭ ᱴᱚᱭ ᱞᱤᱧ ᱟᱹᱰᱤᱭᱮᱱᱟ᱾ ᱤᱧ ᱛᱟᱦᱞᱮ ᱚᱱᱠᱟ ᱠᱩᱲᱤ ᱞᱤᱧ ᱪᱟᱞᱟᱜ, ᱠᱩᱲᱤ ᱴᱷᱮᱱ ᱞᱤᱧ ᱪᱟᱞᱟᱜ, ᱟᱫᱚ ᱨᱚᱜᱽᱞᱟ ᱦᱚᱸ ᱞᱟᱦᱟ ᱵᱟᱲᱟᱭ ᱫᱚ ᱨᱟᱠᱥᱚᱥ ᱵᱚᱦᱚᱜ ᱨᱮᱫᱚ᱾ ᱟᱡ ᱜᱮ ᱡᱟᱦᱟᱸᱴᱟᱜ ᱟᱭᱳ ᱦᱚᱲᱮᱢ ᱧᱮᱞ ᱧᱟᱢᱟ, ᱩᱱᱤ ᱴᱷᱮᱱ ᱜᱮ ᱟᱛᱟᱝ ᱵᱟᱹᱛᱤ ᱞᱮᱠᱟ ᱜᱚᱡ ᱤᱫᱤᱭᱟ᱾ ᱩᱱᱤ ᱠᱟᱱᱟ᱾ ᱪᱟᱞᱟᱜ ᱪᱮᱫ ᱢᱚᱡᱟ ᱢᱮᱛᱟᱭᱟᱢ, ᱮᱴᱟᱜ ᱴᱟᱜ ᱢᱮᱛᱟᱭᱟ᱾ ᱟᱨ ᱱᱮᱛᱟᱨ ᱠᱚ ᱠᱩᱲᱤ ᱦᱚᱸᱠᱚ ᱚᱱᱠᱟᱱᱟᱜ ᱯᱟᱹᱧᱪᱤ ᱥᱟᱹᱲᱤ ᱵᱟᱝ ᱠᱟᱛᱮ ᱞᱟᱹᱭ ᱠᱟᱱᱟ, ᱠᱮᱴᱮᱡ ᱢᱮᱛᱟ ᱡᱤᱱᱥ ᱯᱮᱱᱴ ᱠᱚ ᱦᱚᱨᱚᱜᱟ᱾ ᱥᱟᱨᱡᱚᱢ ᱠᱟᱴ ᱦᱚᱸ ᱞᱟᱹᱵᱤᱫ ᱧᱚᱜ ᱜᱮᱭᱟ᱾ ᱩᱱᱟᱹᱜ ᱠᱮᱴᱮᱡ ᱠᱚ ᱦᱚᱨᱚᱜᱟ᱾ ᱡᱤᱱᱥ ᱯᱮᱱᱴ ᱦᱚᱨᱚᱜ ᱠᱟᱛᱮ ᱛᱟᱲᱟᱢ ᱡᱚᱠᱷᱟᱡ ᱪᱮᱫ ᱞᱮᱠᱟᱢ ᱧᱮᱞᱮ ᱡᱮ ᱰᱤᱞᱟᱨ ᱴᱷᱮᱱᱟᱜ ᱜᱚᱴᱟ ᱪᱟᱣᱞᱮ ᱜᱷᱮᱸᱴ ᱤᱫᱤᱭᱮᱫ ᱞᱮᱠᱟ᱾ ᱦᱮᱸ᱾ ᱨᱟᱹᱜᱤ ᱵᱟᱢ ᱟᱹᱭᱠᱟᱹᱣᱟ? ᱟᱨᱦᱚᱸ, ᱟᱨᱦᱚᱸ᱾ ᱟᱢ ᱪᱮᱫ ᱮᱢ ᱞᱟᱹᱭ ᱠᱮᱫ? ᱰᱤᱞᱟᱨ ᱴᱷᱮᱱᱟᱜ ᱥᱟᱞᱟ ᱢᱚᱱᱮ ᱛᱮᱧ ᱚᱱᱠᱟᱭ ᱠᱟᱱᱟ, ᱚᱱᱠᱟᱧ ᱵᱟᱰᱟᱭ ᱠᱷᱟᱡ ᱪᱮᱫᱟᱜ ᱭᱟ, ᱢᱤᱫᱴᱟᱝ ᱠᱟᱹᱴᱤᱡ ᱢᱟᱨᱟᱝ ᱰᱮᱠᱪᱤ ᱚᱠᱚᱭ ᱨᱮ ᱞᱚᱞᱚ ᱫᱟᱜ ᱵᱟᱹᱧ ᱴᱤᱢᱤᱧ ᱠᱮᱭᱟ, ᱡᱟᱦᱟᱱᱟᱜ ᱱᱚᱣᱟ ᱯᱷᱮᱰ ᱯᱚᱥᱟᱜ ᱞᱮᱱᱠᱷᱟᱡ ᱥᱮ ᱚᱲᱮᱡ ᱞᱮᱱᱠᱷᱟᱱ ᱪᱟᱣᱞᱮ ᱚᱠᱟᱨᱮ ᱦᱤᱨᱤᱡᱚᱜᱼᱟ? ᱱᱚᱣᱟ ᱨᱮᱜᱮ ᱦᱤᱨᱤᱡᱚᱜᱼᱟ, ᱢᱤᱫ ᱥᱟᱶ ᱡᱚᱢ ᱛᱚ ᱦᱩᱭᱩᱜᱼᱟ, ᱦᱳ᱾ ᱪᱮᱫ ᱞᱟᱹᱭᱟ ᱠᱟᱱᱟ ᱱᱩᱭ ᱢᱟ? ᱢᱮᱛᱟᱭ ᱠᱟᱹᱱᱟᱹᱧ, ᱱᱩᱭ ᱜᱤᱧ ᱠᱩᱥᱤᱭᱟᱭ ᱠᱟᱱᱟ, ᱱᱩᱭ ᱜᱮ ᱨᱟᱭᱵᱟᱨ ᱟᱹᱧ ᱢᱮ ᱡᱟᱦᱟᱸ ᱞᱮᱠᱟᱛᱮ, ᱦᱚᱸ, ᱱᱩᱭ ᱠᱩᱲᱤ ᱴᱷᱮᱱ ᱜᱤᱧ ᱡᱟᱶᱟᱭᱚᱜᱼᱟ᱾ ᱱᱩᱭ ᱢᱟ ᱪᱟᱞᱟᱣ ᱮᱱ, ᱚᱠᱟᱨᱮ ᱪᱮᱫ ᱮ ᱢᱮᱛᱟᱭᱟ, ᱨᱚᱜᱽᱞᱟ ᱢᱟ ᱥᱮᱱ ᱛᱚᱨᱟ ᱢᱮᱭᱟ ᱠᱩᱰᱟᱹᱢ ᱥᱮᱫ ᱨᱮ, ᱠᱩᱰᱟᱹᱢ ᱥᱮᱫ ᱫᱚ ᱵᱟᱝ, ᱫᱮᱭᱟ ᱥᱮᱫ ᱨᱮ ᱥᱮᱨᱮᱧ ᱮ ᱮᱦᱚᱵ ᱮᱱ᱾ ᱥᱟᱱᱛᱟᱲᱤ ᱵᱟᱝ ᱠᱟᱛᱮ ᱦᱤᱱᱫᱤᱢ ᱥᱮᱨᱮᱧ ᱠᱟᱱ, ᱵᱟᱹᱲᱤᱭᱟᱹ ᱥᱮᱨᱮᱧ᱾ ᱥᱮᱨᱮᱧ ᱮᱦᱚᱵ ᱠᱟᱱᱟ ᱮᱠᱟᱞᱛᱮ, ᱫᱤᱠᱷᱟ ᱦᱮ ᱯᱮᱦᱞᱤ ᱵᱟᱨ, ᱡᱤᱱᱥ ᱣᱟᱞᱤ ᱯᱩᱛᱩᱠᱟᱱ ᱡᱟᱨ ᱡᱟᱨ᱾ ᱦᱩᱨ, ᱱᱩᱠᱩ ᱦᱚᱸ ᱦᱟᱱᱮ ᱵᱟᱱᱟᱨ ᱠᱚ ᱠᱟᱭ ᱴᱩᱱᱴᱤ ᱠᱟᱱᱟ, ᱴᱩᱱᱴᱤ ᱠᱟᱱᱟ᱾ ᱢᱤᱫᱴᱟᱝ ᱦᱩᱭᱱᱟ᱾ ᱤᱧ ᱥᱮᱨᱮᱧ ᱜᱚᱫ ᱠᱟᱱ, ᱫᱤᱠᱷᱟ ᱦᱮ ᱯᱮᱦᱞᱤ ᱵᱟᱨ, ᱡᱤᱱᱥ ᱣᱟᱞᱤ ᱯᱩᱛᱩᱠᱟᱱ ᱡᱟᱨ ᱡᱟᱨ᱾ ᱦᱟᱱᱮ ᱵᱟᱱᱟᱢ ᱵᱟᱞᱟ ᱦᱚᱸ ᱴᱩᱱᱴᱤ ᱠᱟᱱᱟ, ᱴᱩᱱᱴᱤ ᱠᱟᱱᱟ, ᱴᱩᱱᱴᱤ ᱠᱟᱱᱟ᱾ ᱢᱤᱫᱴᱟᱝ ᱦᱩᱭᱱᱟ᱾ ᱮᱭᱟ, ᱚᱱᱠᱟ ᱜᱮ ᱯᱷᱤᱞᱢᱤ ᱥᱴᱟᱨ ᱨᱮᱭᱟᱜ ᱱᱚᱣᱟ ᱫᱚ ᱴᱚᱱ ᱠᱟᱱᱟ᱾ ᱯᱷᱤᱞᱢᱤ ᱥᱴᱟᱨ ᱨᱮᱭᱟᱜ ᱴᱚᱱ ᱠᱟᱱᱟ᱾ ᱨᱟᱜᱟᱣ ᱦᱚᱸᱢ ᱟᱹᱭᱠᱟᱹᱣᱟ᱾ ᱤᱱᱟᱹ ᱛᱟᱭᱚᱢ ᱤᱧ ᱢᱮᱛᱟ ᱫᱮᱭᱟ, ᱮᱭᱟ, ᱦᱤᱱᱫᱤ ᱛᱮᱫᱚ ᱟᱞᱚᱢ ᱥᱮᱨᱮᱧᱟ, ᱦᱚᱲ ᱜᱤᱫᱽᱨᱟᱹ ᱠᱟᱱᱟᱭ, ᱠᱩᱲᱤ ᱜᱤᱫᱽᱨᱟᱹ ᱠᱟᱱᱟᱭ, ᱦᱮᱸ, ᱦᱚᱲ ᱛᱮ ᱥᱮᱨᱮᱧ ᱟᱭ ᱢᱮ, ᱥᱟᱱᱛᱟᱲᱤ ᱛᱮ ᱥᱮᱨᱮᱧ ᱟᱭ ᱢᱮ, ᱵᱟᱹᱲᱤᱭᱟᱹ ᱢᱟᱪᱷᱟ ᱥᱮᱨᱮᱧ ᱟᱭ ᱢᱮ᱾ ᱦᱮᱸ ᱠᱟᱱᱟ, ᱦᱮᱸ, ᱵᱟᱹᱲᱤᱭᱟᱹ ᱢᱟᱪᱷᱟ ᱥᱮᱨᱮᱧ ᱟᱭ ᱠᱟᱱᱟ, ᱥᱮᱨᱮᱧ ᱟᱭ ᱠᱟᱱᱟ, ᱦᱟᱭ ᱨᱮ ᱢᱚᱱᱮ ᱫᱷᱟᱲᱟ ᱨᱮ ᱡᱚᱱᱮ ᱜᱩᱸᱴᱷᱤ ᱢᱟ ᱜᱮᱲᱮ᱾ ᱥᱮᱨᱮᱧ ᱫᱟ᱾ ᱦᱟᱭ ᱨᱮ ᱢᱚᱱᱮ ᱫᱷᱟᱲᱟ ᱨᱮ ᱡᱚᱱᱮ ᱜᱩᱸᱴᱷᱤ ᱢᱟ ᱜᱮᱲᱮ᱾ ᱵᱟᱵᱟ ᱦᱚᱸ ᱛᱚᱛ ᱠᱟᱰᱚ ᱦᱩ, ᱜᱚᱜᱚ ᱦᱚᱸ ᱛᱚᱛ ᱠᱟᱰᱚ ᱦᱩ, ᱵᱟᱵᱟ ᱦᱚᱸ ᱛᱚᱛ ᱠᱟᱰᱚ ᱦᱩ, ᱜᱚᱜᱚ ᱦᱚᱸ ᱛᱚᱛ ᱠᱟᱰᱚ ᱦᱩ᱾ ᱵᱟᱵᱟ ᱫᱚᱠᱚ ᱥᱩᱫᱩᱜ ᱟᱭᱟ, ᱚᱱᱟ ᱫᱚ ᱰᱩᱦᱩ ᱛᱟᱠᱚ ᱛᱚᱛ ᱠᱟᱰᱚ᱾ ᱟᱭᱳ ᱦᱚᱲ ᱠᱚ ᱥᱩᱫᱩᱜᱼᱟ᱾ ᱟᱫᱚ ᱪᱮᱠᱟᱛᱮ ᱵᱟᱵᱟᱣᱟᱜ ᱫᱚᱢ ᱰᱩᱦᱩ ᱦᱚᱪᱚᱭᱮᱫ ᱛᱟᱭᱟ? ᱴᱷᱤᱠ ᱜᱮᱭᱟ, ᱜᱚᱜᱚᱣᱟᱜ ᱰᱩᱦᱩᱭᱮᱱᱟ, ᱵᱟᱵᱟᱣᱟᱜ ᱦᱚᱸ ᱰᱩᱦᱩ᱾ ᱛᱚᱵᱮ ᱤᱧ ᱜᱤᱧ ᱵᱟᱹᱲᱤᱡ ᱦᱚᱲ ᱠᱟᱱᱟ᱾ ᱵᱟᱹᱲᱤᱡ ᱵᱟᱠᱷᱟᱱ ᱫᱚ ᱪᱮᱫ? ᱴᱷᱤᱠ ᱜᱮᱭᱟ, ᱵᱟᱞᱟᱝ ᱵᱤᱞᱚᱢᱟ᱾ ᱦᱮᱸ᱾ ᱵᱟᱞᱟᱝ ᱵᱤᱞᱚᱢᱟ᱾ ᱦᱮᱸ, ᱪᱚᱞᱚ᱾ ᱟᱰᱮ ᱯᱟᱥᱮ ᱛᱤᱱᱟᱹᱜ ᱡᱟᱭᱜᱟ ᱨᱮ ᱫᱚᱝ ᱠᱚ, ᱢᱟᱱᱮ, ᱵᱟᱯᱞᱟᱜ ᱠᱟᱱᱟ ᱠᱚ, ᱫᱚᱝ ᱥᱚᱜᱚᱲ ᱪᱟᱞᱟᱜᱼᱟ᱾ ᱦᱮᱸ᱾ ᱡᱟᱦᱟᱸ ᱡᱟᱭᱜᱟ ᱨᱮᱠᱚ ᱛᱟᱦᱟᱸ ᱨᱟᱛᱟᱭᱟ, ᱦᱮᱸ, ᱚᱱᱟ ᱡᱟᱭᱜᱟ ᱨᱮᱜᱮ ᱛᱤ ᱟᱹᱨᱩᱵ ᱠᱟᱛᱮ ᱞᱟᱝ ᱫᱩᱲᱩᱵᱼᱟ᱾ ᱦᱮᱸ᱾ ᱱᱮ ᱦᱚᱲ ᱫᱚ ᱧᱮᱞ ᱠᱟᱜ ᱢᱮᱭᱟ, ᱩᱱᱠᱩ ᱠᱚ ᱢᱮᱱᱟ, "ᱦᱮᱸ, ᱫᱷᱩᱛᱤ ᱯᱮᱲᱟ ᱠᱟᱱᱟᱭ᱾" ᱦᱮᱸ, ᱱᱚᱛᱮᱱᱤᱡ᱾ ᱩᱱᱤ ᱢᱮᱱᱟ, "ᱦᱟᱱᱛᱮᱱᱤᱡ ᱯᱮᱲᱟ ᱠᱟᱱᱟᱭ᱾" ᱦᱟᱱᱛᱮᱱᱤᱡ ᱯᱮᱲᱟ ᱠᱟᱱᱟᱭ᱾ ᱫᱩᱲᱩᱵ ᱟᱨ ᱡᱚᱢ᱾ ᱦᱮᱸ᱾ ᱪᱚᱞᱚ, ᱟᱢ ᱨᱟᱹᱥᱠᱟᱹ ᱦᱚᱪᱚ ᱢᱮ᱾ ᱮ ᱵᱟᱵᱟ, ᱤᱧ ᱥᱩᱫᱷᱩ ᱥᱮᱨᱮᱧᱟ? ᱦᱳᱭ, ᱦᱳᱭ᱾ ᱟᱞᱚᱢ ᱥᱮᱨᱮᱧ ᱦᱚᱪᱚᱧᱟ, ᱟᱨ ᱵᱟᱝᱠᱷᱟᱱ ᱥᱴᱤᱯᱷᱟᱱ ᱛᱟᱠᱚ ᱠᱚ ᱨᱟᱹᱜᱤᱭᱤᱧᱟ᱾ ᱮᱭᱟ, ᱥᱴᱤᱯᱷᱟᱱ ᱫᱚ ᱟᱞᱚᱢ ᱥᱮᱨᱮᱧᱟ, ᱨᱟᱛᱷᱤᱝᱟᱜ ᱥᱮᱨᱮᱧ ᱢᱮ᱾ ᱨᱟᱛᱷᱤᱝᱟᱜ ᱫᱚ ᱠᱟᱨᱮᱱᱴ ᱜᱚᱡᱚᱜᱼᱟ, ᱵᱟᱯᱞᱟᱜᱼᱟ᱾ ᱨᱟᱛᱷᱤᱝᱟᱜ ᱫᱚ ᱥᱮᱨᱮᱧ ᱦᱚᱪᱚᱭᱤᱧᱟ᱾ ᱟᱪᱪᱷᱟ, ᱪᱚᱞᱚ, ᱴᱷᱤᱠ ᱜᱮᱭᱟ, ᱥᱮᱨᱮᱧᱟᱹᱧ᱾ ᱟᱨ ᱨᱟᱹᱥᱠᱟᱹᱜ ᱟᱵᱚᱱ ᱡᱚᱛᱚ ᱦᱚᱲ᱾ ᱟᱢ ᱮᱱᱠᱷᱟᱱ ᱢᱤᱫᱴᱮᱡ ᱪᱮᱞᱮᱧᱡᱽ ᱠᱟᱛᱷᱟ, ᱦᱮᱸ? ᱡᱩᱫᱤ ᱟᱢ ᱤᱧᱟᱹᱜ ᱥᱮᱨᱮᱧ ᱨᱮᱢ ᱵᱟᱢ ᱰᱟᱱᱥ ᱠᱮᱫᱟ, ᱛᱚᱵᱮ ᱟᱢ 500 ᱴᱟᱠᱟᱢ ᱮᱢᱚᱜᱼᱟ᱾ ᱟᱨ ᱡᱩᱫᱤ ᱵᱟᱢ ᱰᱟᱥᱟ, 500 ᱴᱟᱠᱟᱢ ᱮᱢᱚᱜᱼᱟ᱾ ᱟᱨ ᱡᱩᱫᱤᱢ ᱰᱟᱱᱥ ᱠᱮᱫ, ᱤᱧᱟᱹᱜ ᱥᱩᱨ ᱨᱮ ᱡᱩᱫᱤᱢ ᱰᱟᱱᱥ ᱠᱮᱫ, ᱠᱳᱭ ᱵᱟᱛ ᱵᱟᱝ ᱠᱟᱱᱟ, 500 ᱴᱟᱠᱟᱢ ᱮᱢᱚᱜᱼᱟ᱾ ᱡᱩᱫᱤ ᱤᱧ ᱟᱢᱟᱜ ᱥᱮᱨᱮᱧ ᱨᱮᱧ ᱰᱟᱱᱥ ᱞᱮᱠᱷᱟᱱ, ᱦᱮᱸ᱾ 500 ᱴᱟᱠᱟᱧ ᱮᱢᱚᱜᱼᱟ᱾ ᱮᱢᱚᱜᱼᱟ᱾ ᱡᱩᱫᱤ ᱟᱢᱟᱜ ᱥᱮᱨᱮᱧ ᱨᱮ ᱤᱧ ᱵᱟᱹᱧ ᱰᱟᱱᱥᱟ, ᱦᱮᱸ, 500 ᱴᱟᱠᱟᱢ ᱮᱢᱚᱜᱼᱟ᱾ ᱯᱷᱟᱭᱫᱟ ᱢᱟ ᱟᱢᱟᱜ ᱜᱮ ᱫᱚ᱾ ᱛᱤᱱᱟᱹᱜ ᱭᱟ ᱮᱸᱜᱟᱨᱮᱢ ᱡᱷᱟᱣᱟᱜ ᱡᱷᱟᱣᱟᱜ ᱢᱟᱥᱮᱢ ᱵᱟᱲᱟᱭᱟ ᱱᱚᱝᱠᱟ᱾ ᱦᱟᱢᱟᱞ ᱟᱢ ᱤᱧ ᱞᱟᱣᱟᱨ ᱠᱟᱢᱟ᱾ ᱥᱮᱨᱮᱧ ᱨᱮᱦᱚᱸᱧ ᱮᱢᱚᱜᱼᱟ, ᱵᱟᱹᱧ ᱥᱮᱨᱮᱧ ᱨᱮᱦᱚᱸᱧ ᱮᱢᱚᱜᱼᱟ᱾ ᱦᱮᱸ, ᱦᱮᱸ, ᱮᱢᱚᱜᱼᱟ᱾ ᱛᱚᱵᱮ ᱴᱷᱤᱠ ᱜᱮᱭᱟ ᱢᱟ᱾ ᱟᱨ ᱪᱚᱞᱚ ᱴᱷᱤᱠ ᱥᱮᱨᱮᱧ ᱵᱮᱱ᱾ ᱴᱮᱸᱜᱮ, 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 ᱴᱮᱸᱜᱮ᱾ ᱰᱟᱱᱥ ᱢᱮ, ᱠᱷᱟ ᱵᱟᱲᱟᱜ ᱠᱟᱱ᱾ ᱮᱭᱟ, ᱱᱚᱣᱟ ᱫᱚ ᱪᱮᱫ ᱥᱮᱨᱮᱧ ᱦᱩᱭᱮᱱ ᱛᱟᱢᱟ? ᱦᱮᱸ? ᱫᱮᱸᱜᱮ, ᱫᱮᱸᱜᱮ, ᱠᱭᱟ ᱫᱮᱸᱜᱮ? ᱵᱟᱹᱲᱤᱡ ᱜᱮᱭᱟ᱾ ᱱᱚᱣᱟ ᱫᱚ ᱵᱟᱹᱲᱤᱡ ᱜᱮᱭᱟ᱾ ᱜᱟᱞᱟᱛ ᱜᱮᱭᱟ᱾ ᱜᱟᱞᱟᱛ ᱜᱮᱭᱟ᱾ ᱜᱟᱹᱞᱛᱤ ᱠᱮᱫᱟᱹᱧ᱾ ᱯᱩᱨᱟᱹ ᱜᱟᱹᱞᱛᱤ ᱠᱮᱫᱟᱢ᱾ ᱤᱧᱟᱹᱜ ᱥᱮᱨᱮᱧ ᱫᱚ ᱜᱟᱹᱞᱛᱤ ᱜᱮᱭᱟ᱾ ᱜᱟᱹᱞᱛᱤ ᱜᱮᱭᱟ᱾ ᱟᱨ ᱥᱟᱞᱟ ᱩᱱᱤ ᱢᱳᱵᱟᱭᱤᱞ ᱨᱮ ᱪᱤᱞᱤ ᱜᱤᱫᱽᱨᱟᱹᱭ ᱥᱮᱨᱮᱧᱟ, ᱥᱟᱞᱟ ᱩᱱᱤ ᱨᱟᱯᱟᱜ ᱯᱟᱯᱤᱛᱟ ᱵᱚᱦᱚᱜ ᱜᱤᱫᱽᱨᱟᱹ᱾ ᱩᱱᱤ ᱥᱮᱨᱮᱧ ᱫᱚ ᱴᱷᱤᱠ ᱜᱮᱭᱟ᱾ ᱚᱠᱟ ᱞᱮᱠᱟ ᱞᱚᱸᱰᱚ ᱞᱚᱸᱰᱚ ᱵᱮᱸᱜᱮᱫ ᱠᱟᱛᱮ ᱥᱮᱨᱮᱧᱟ ᱥᱟᱞᱟ ᱛᱤᱠᱤ ᱥᱟᱲ ᱜᱚᱸᱜᱷᱟ ᱢᱮ᱾ ᱨᱟᱹᱜᱤ ᱵᱟᱢ ᱟᱹᱭᱠᱟᱹᱣᱟ? ᱩᱱᱤᱭᱟᱜ ᱫᱚ ᱚᱱᱟ ᱦᱚᱸ ᱢᱚᱡᱽ ᱜᱮᱭᱟ᱾ ᱟᱨ ᱤᱧᱟᱹᱜ ᱫᱚ ᱵᱚᱞᱮ ᱵᱟᱝ ᱢᱚᱡᱟ᱾ ᱵᱟᱹᱲᱤᱡ ᱜᱮᱭᱟ᱾ ᱵᱟᱹᱲᱤᱡ ᱜᱮᱭᱟ᱾ ᱫᱤᱥᱟᱹ ᱵᱟᱹᱜᱤᱢ ᱟᱹᱭᱠᱟᱹᱣᱟ᱾ ᱤᱧ ᱫᱚ ᱥᱮᱨᱮᱧ ᱡᱟᱹᱱᱤᱡ ᱵᱟᱹᱧ ᱵᱟᱰᱟᱭᱟ ᱡᱟᱹᱱᱤᱡ᱾ ᱵᱟᱰᱟᱭ ᱜᱮ ᱵᱟᱢ ᱵᱟᱰᱟᱭᱟ᱾ ᱪᱮᱠᱟᱛᱮ ᱵᱟᱹᱧ ᱵᱟᱰᱟᱭᱟ? ᱪᱮᱫ ᱦᱩᱭᱮᱱ ᱛᱟᱢᱟ? ᱛᱮᱸᱜᱮ, ᱛᱮᱸᱜᱮ, ᱛᱮᱸᱜᱮ᱾ ᱛᱮᱸᱜᱮ, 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 ᱥᱟᱞᱟ᱾ ᱵᱟᱯᱞᱟ ᱚᱲᱟᱜ ᱨᱮᱭᱟᱜ ᱥᱟᱞᱟ ᱡᱤᱞ ᱠᱩᱴᱤ ᱛᱮᱸᱜᱮ᱾ ᱚᱱᱮᱧ ᱢᱮᱱᱫᱟ 500 ᱫᱮᱱᱟ᱾ ᱤᱧ ᱛᱚ ᱚᱱᱟ ᱠᱚᱛᱷᱟ᱾ ᱟᱢ ᱤᱧᱟᱹᱜ ᱨᱮ ᱥᱮᱨᱮᱧ ᱢᱮ, ᱤᱧ ᱫᱚ ᱯᱷᱨᱤ ᱛᱮ᱾ ᱟᱪᱪᱷᱟ, ᱴᱷᱤᱠ ᱜᱮᱭᱟ᱾ ᱟᱢ ᱰᱟᱱᱥ ᱢᱮ᱾ ᱟᱨ ᱢᱤᱫᱴᱮᱡ ᱠᱟᱛᱷᱟᱧ ᱫᱤᱥᱟᱹᱭᱮᱫᱟ, ᱟᱭᱳ ᱦᱚᱲ ᱢᱟ ᱯᱟᱴᱟᱣ ᱠᱚᱣᱟ, ᱠᱩᱲᱤ ᱜᱤᱫᱽᱨᱟᱹ ᱢᱟ ᱯᱟᱴᱟᱣ ᱠᱚᱣᱟ, ᱡᱟᱹᱛ ᱵᱩᱸᱫᱩᱦᱤ ᱠᱟᱱᱟ ᱠᱚ᱾ ᱟᱹᱰᱤ ᱛᱮ ᱵᱩᱸᱫᱩᱦᱤ᱾ ᱱᱚᱜᱼᱚᱭ ᱞᱟᱦᱟ ᱥᱚᱯᱛᱟ ᱞᱮ ᱜᱟᱸᱜᱟ ᱯᱟᱨᱚᱢᱤᱧ ᱟᱺᱜᱤᱨ ᱤᱫᱤ ᱞᱮᱫᱟ ᱢᱤᱫᱴᱮᱡ᱾ ᱟᱺᱜᱤᱨ ᱤᱫᱤ ᱞᱮᱫᱮᱭᱟᱹᱧ, ᱤᱧ ᱢᱟᱢᱟ ᱛᱟᱠᱚ ᱴᱷᱮᱱ ᱟᱺᱜᱤᱨ ᱤᱫᱤ ᱞᱮᱫᱮᱭᱟ, ᱵᱟᱹᱲᱦᱤᱭᱟᱹ ᱜᱮᱞᱤᱧ ᱪᱟᱞᱟᱣᱱᱟ, ᱢᱚᱡᱽ ᱜᱮᱞᱤᱧ ᱪᱟᱞᱟᱣᱱᱟ᱾ ᱦᱚᱸ, ᱡᱤᱱᱥ ᱯᱮᱱᱴ ᱵᱟᱞᱟ ᱠᱟᱱ ᱜᱮᱭᱟ ᱩᱱᱤ ᱦᱚᱸ᱾ ᱱᱮᱛᱟᱨ ᱢᱟ ᱠᱩᱲᱤ ᱢᱟ ᱡᱟᱦᱟᱸ ᱞᱮᱠᱟ ᱱᱤᱝᱠᱟᱱᱟᱜ ᱠᱚᱲᱟ ᱵᱟᱭ ᱠᱩᱥᱤᱭᱟᱢᱟ, ᱚᱠᱚᱭ ᱴᱷᱮᱱ ᱵᱷᱟᱲᱟ ᱠᱩᱴᱩᱢ ᱜᱟᱹᱰᱤ ᱢᱮᱱᱟᱜᱼᱟ, ᱚᱱᱠᱟᱱᱤᱡ ᱜᱮ ᱠᱩᱥᱤᱭᱟᱢᱟ᱾ ᱦᱚᱸ᱾ ᱟᱨ ᱵᱟᱝᱠᱷᱟᱱ ᱱᱤᱝᱠᱟ ᱫᱚ ᱵᱟᱝ᱾ ᱟᱺᱜᱤᱨ ᱪᱟᱞᱟᱣ ᱱᱟᱞᱤᱧ ᱢᱚᱡᱽ ᱜᱮ᱾ ᱦᱟᱸᱰᱮ ᱫᱚ ᱮᱱᱛᱮ ᱯᱮ ᱫᱤᱱ ᱜᱟᱱ ᱞᱤᱧ ᱛᱟᱦᱮᱸᱭᱮᱱᱟ᱾ ᱟᱫᱚ ᱜᱟᱸᱜᱟ ᱯᱟᱨᱚᱢ ᱨᱮᱫᱚ ᱫᱤᱱᱟᱹᱢ ᱠᱟᱹᱢᱤ, ᱨᱚᱡᱚ ᱦᱤᱞᱳᱜ ᱠᱟᱹᱢᱤ, ᱡᱚᱱᱰᱨᱟ ᱠᱟᱱ, ᱪᱮᱫ ᱠᱟᱱ, ᱦᱟᱱᱟ ᱠᱟᱱ, ᱱᱚᱣᱟ ᱠᱟᱱ, ᱨᱚᱡᱚ ᱦᱤᱞᱳᱜ ᱠᱟᱹᱢᱤ᱾ ᱚᱱᱛᱮᱱᱟᱜ ᱢᱟ ᱠᱟᱹᱢᱤ ᱜᱮ ᱠᱟᱹᱢᱤ ᱠᱟᱱᱟ᱾ ᱦᱳᱭ, ᱦᱳᱭ᱾ ᱟᱫᱚ ᱢᱤᱫ ᱫᱤᱱ ᱫᱚ ᱞᱟᱹᱭᱟᱢ ᱠᱟᱹᱱᱟᱹᱧ, ᱤᱧ ᱫᱟᱫᱟ, ᱥᱮ ᱤᱧ ᱢᱟᱢᱟ ᱨᱮᱱ ᱠᱚᱲᱟ, ᱤᱧ ᱫᱟᱫᱟ, ᱩᱱᱤ ᱫᱚ ᱛᱷᱚᱲᱟ ᱛᱟᱭᱚᱢ ᱧᱚᱜ ᱮ ᱦᱮᱡ ᱮᱱᱟ᱾ ᱟᱞᱮ ᱠᱷᱚᱱᱮ ᱛᱟᱭᱚᱢ ᱮᱱ ᱠᱷᱟᱱ, ᱤᱧ ᱢᱟᱢᱤ ᱫᱚᱭ ᱢᱮᱛᱟᱭ ᱠᱟᱱᱟ, "ᱢᱟ ᱵᱟᱹᱦᱩ, ᱵᱟᱦᱚᱧᱦᱟᱨ ᱵᱮᱱᱮ ᱦᱮᱡ ᱮᱱᱟ, ᱪᱮᱛᱟᱱ ᱨᱮ ᱢᱮᱱᱟᱜ ᱛᱟᱵᱮᱱ, ᱚᱱᱟ ᱮᱢᱟᱭ ᱵᱮᱱ᱾ ᱦᱮᱸ, ᱱᱟᱥᱛᱟ ᱡᱟᱜᱮ ᱵᱚᱞᱮ᱾ ᱪᱮᱛᱟᱱ ᱨᱮ ᱢᱮᱱᱟᱜ ᱛᱟᱵᱮᱱ, ᱚᱱᱟ ᱮᱢᱟᱭ ᱵᱮᱱ᱾" ᱨᱚᱜᱽᱞᱟ ᱟᱭᱳ ᱢᱟ ᱦᱟᱱᱮ ᱠᱚᱲᱟᱢ ᱧᱟᱢ ᱚᱴᱟᱜ ᱵᱟᱲᱟᱭ ᱠᱟᱱᱟ᱾ ᱮᱢᱟᱭ ᱠᱟᱱᱟ ᱵᱚᱞᱮ ᱪᱮᱛᱟᱱ ᱨᱮ᱾ ᱟᱫᱚ ᱛᱟᱵᱮᱱ ᱫᱚ ᱚᱠᱟᱨᱮ ᱛᱟᱦᱮᱸ ᱠᱟᱱᱟ? ᱪᱮᱛᱟᱱ ᱨᱮ ᱚᱱᱟ ᱡᱷᱟᱡᱟᱨ ᱠᱚ ᱫᱚᱦᱚ ᱟᱠᱟᱫ ᱛᱟᱦᱮᱸᱫ ᱵᱚᱨᱟ ᱨᱮ᱾ ᱚᱱᱟ ᱫᱚ ᱵᱟᱭ ᱞᱟᱹᱭ ᱠᱟᱱᱟ, ᱪᱮᱛᱟᱱ ᱨᱮ ᱛᱟᱵᱮᱱ ᱢᱮᱱᱟᱜᱼᱟ᱾ ᱢᱟᱱᱮ ᱯᱟᱠᱟ ᱚᱲᱟᱜ ᱠᱟᱱᱟ, ᱪᱷᱟᱡᱟ ᱠᱚ ᱩᱰᱩᱠ ᱠᱟᱫᱟ᱾ ᱦᱮᱸ, ᱦᱮᱸ᱾ ᱟᱫᱚ ᱚᱱᱟ ᱪᱮᱛᱟᱱ ᱨᱮ ᱛᱟᱦᱮᱸ ᱠᱟᱱᱟ᱾ ᱦᱮᱸ, ᱪᱮᱛᱟᱱ ᱨᱮ ᱛᱟᱵᱮᱱ ᱢᱮᱱᱟᱜᱼᱟ, ᱡᱟᱜᱮ ᱱᱟᱥᱛᱟ ᱮᱢᱟᱭ ᱵᱮᱱ᱾ ᱩᱱᱤ ᱛᱩᱢᱵᱤ ᱟᱭᱳ ᱫᱚ ᱪᱮᱫ ᱵᱩᱡᱷᱟᱹᱣ ᱠᱮᱫᱟ, ᱪᱮᱛᱟᱱ ᱨᱮ ᱢᱮᱱᱟᱜ ᱛᱟᱵᱮᱱ, ᱚᱱᱟ ᱮᱢᱟᱭ ᱵᱮᱱ᱾ ᱦᱟᱹᱱᱤ ᱩᱱᱤ ᱢᱟ ᱦᱚᱲᱢᱚ ᱢᱚᱴᱟᱜ ᱵᱟᱲᱟᱭ ᱠᱟᱱ᱾ ᱪᱮᱫᱟᱜ ᱭᱟ ᱤᱧ ᱢᱟᱢᱤ ᱫᱚ ᱚᱠᱟ ᱠᱟᱱᱟ, ᱚᱠᱟ ᱠᱚᱭ ᱱᱟᱥᱛᱟᱜ ᱠᱟᱱ? ᱵᱷᱟᱹᱜᱤ ᱵᱟᱝ ᱵᱩᱡᱷᱟᱹᱣᱟ᱾ ᱵᱟᱝ ᱠᱚ ᱱᱟᱥᱛᱟᱜ ᱠᱟᱱ᱾ ᱱᱚᱣᱟ ᱫᱚ ᱥᱟᱞᱟ ᱛᱟᱵᱮᱱ ᱵᱟᱝ ᱮᱢ ᱠᱟᱛᱮ ᱞᱟᱹᱭᱟ ᱢᱟᱱᱮ᱾ ᱚᱱᱟ ᱛᱮᱜᱮ ᱠᱩᱲᱤ ᱜᱤᱫᱽᱨᱟᱹ ᱵᱟᱝ ᱵᱤᱥᱣᱟᱹᱥ ᱠᱚ ᱡᱟᱹᱨᱩᱲᱟ᱾ ᱪᱚᱞᱚ, ᱴᱷᱤᱠ ᱜᱮᱭᱟ᱾ ᱴᱷᱤᱠ ᱜᱮᱭᱟ᱾ ᱦᱳᱭ, ᱟᱢ ᱪᱮᱫ ᱞᱮᱠᱟᱢ ᱥᱮᱨᱮᱧ ᱫᱟ, ᱟᱢᱟᱜ ᱨᱮᱧ ᱰᱟᱱᱥᱟ ᱤᱧ ᱦᱚᱸ᱾ ᱤᱧ ᱪᱮᱫ ᱞᱮᱠᱟᱧ ᱥᱮᱨᱮᱧᱟ, ᱟᱢ ᱚᱱᱠᱟ ᱜᱮ ᱰᱟᱱᱥ ᱢᱮ᱾ ᱚᱱᱠᱟ ᱜᱮ, ᱴᱷᱤᱠ ᱜᱮᱭᱟ᱾ ᱪᱚᱴ ᱵᱚᱦᱚᱜ ᱞᱟᱝ ᱰᱟᱱᱥᱟ, ᱢᱟ ᱱᱟᱦᱟᱜ ᱵᱟᱨ ᱫᱷᱟᱣ ᱨᱮᱜᱮᱢ ᱜᱚᱡ ᱩᱛᱟᱹᱨᱚᱜᱼᱟ᱾ ᱤᱧ ᱛᱩᱞ ᱠᱩᱲᱤ ᱚᱠᱚᱭ ᱡᱟᱶᱟᱭ ᱮᱱᱟ ᱢᱟᱪᱷᱟ, ᱤᱧ ᱛᱩᱞ ᱟᱢ ᱧᱮᱞ ᱠᱮᱫᱟ? ᱦᱳᱭ, ᱦᱳᱭ᱾ ᱟᱢᱟᱜ ᱟᱨ ᱤᱧᱟᱹᱜ ᱚᱠᱟᱴᱟᱜ ᱥᱮᱨᱮᱧ ᱥᱩᱥᱟᱹᱨ ᱠᱟᱱᱟ? ᱦᱮᱱᱟᱭᱟ? ᱪᱤᱞᱤ ᱨᱚᱲ? ᱟᱵᱮᱱ ᱫᱚ ᱱᱚᱰᱮ ᱪᱮᱫ ᱵᱮᱱ ᱪᱤᱠᱟᱹᱭᱮᱫᱟ? ᱪᱤᱞᱤ ᱨᱚᱲ ᱫᱟᱭ, ᱦᱮᱸ? ᱵᱚᱞᱚ ᱦᱟᱛᱟᱲ ᱠᱟᱱᱟ᱾ ᱮ, ᱪᱟᱞᱚ, ᱥᱚᱲᱜᱚ᱾ ᱟᱵᱮᱱ ᱫᱚ ᱱᱚᱝᱠᱟ ᱜᱮ ᱫᱚᱝ ᱮᱱᱮᱡ ᱵᱮᱱ ᱫᱟᱬᱟ ᱵᱟᱲᱟᱣᱟ? ᱫᱚᱝ ᱮᱱᱮᱡ᱾ ᱟᱨ ᱱᱮᱛᱟᱨ ᱫᱚ ᱚᱲᱟᱜ ᱨᱮ ᱠᱷᱟᱹᱴᱩᱣᱟᱹ ᱫᱚᱵᱮᱱ ᱫᱤᱥᱟᱹᱭᱮᱫᱟ ᱥᱮ ᱵᱟᱝ? ᱢᱟᱨᱟᱝ ᱢᱟ ᱱᱮᱛᱟᱨ ᱫᱚ ᱫᱚᱝ ᱥᱚᱜᱚᱭ᱾ ᱚᱱᱟ ᱫᱚᱦᱚ ᱠᱟᱛᱟᱢ ᱦᱤᱞᱤᱧᱟ᱾ ᱵᱟᱹᱧ ᱪᱟᱞᱟᱜᱼᱟ, ᱵᱟᱹᱧ ᱪᱟᱞᱟᱜᱼᱟ, ᱪᱮᱫ ᱵᱚᱞᱮ ᱵᱟᱹᱧ ᱪᱟᱞᱟᱜᱼᱟ ᱦᱟᱲᱟᱢ᱾ ᱦᱟᱱᱟ ᱟᱹᱰᱤ ᱪᱟᱞᱟᱣ ᱠᱟᱱᱟ ᱢᱟᱨᱟᱝ ᱵᱟ᱾ ᱟᱹᱰᱤ ᱫᱟᱱᱟᱝ ᱨᱮ ᱢᱮᱱᱟᱭᱟ᱾ ᱢᱟᱨᱟᱝ ᱵᱟ, ᱟᱢᱟᱜ ᱫᱷᱩᱛᱤ ᱞᱟᱛᱟᱨ ᱨᱮ ᱧᱮᱞᱮ ᱢᱮ᱾ ᱦᱤᱡᱩᱜ ᱢᱮ, ᱱᱚᱰᱮ ᱩᱥᱟᱹᱨᱟ ᱦᱤᱡᱩᱜ ᱢᱮ᱾ ᱪᱟᱯᱚᱞ ᱥᱟᱹᱨᱤᱱᱟᱜ ᱫᱚᱢ ᱵᱟᱯᱟᱞ ᱠᱟᱱᱟ᱾ ᱚᱱᱟ ᱞᱟᱹᱜᱤᱫ ᱟᱢ ᱫᱚ ᱟᱵᱚ ᱟᱡ ᱡᱟᱶᱟᱭ ᱠᱟᱱᱟᱢ ᱨᱚᱜᱽᱲᱟ ᱦᱟᱲᱟᱢ᱾ ᱚᱠᱟᱭ ᱫᱟᱵᱮᱱ ᱭᱟ? ᱵᱟᱹᱱᱩᱜ ᱞᱤᱧᱟ᱾ ᱤᱧ ᱞᱟᱸᱫᱟ ᱠᱟᱫᱮ ᱵᱚᱠᱟ ᱦᱟᱲᱟᱢ ᱢᱟ᱾ ᱚᱠᱟᱨᱮ ᱵᱚᱞᱚ ᱠᱟᱫᱟ? ᱟᱢᱟᱜ ᱯᱮᱴ ᱨᱮ᱾ ᱟᱨᱮ ᱵᱟᱯ ᱨᱮ᱾ ᱩᱥᱟᱹᱨᱟ ᱱᱚᱰᱮ ᱦᱤᱡᱩᱜ ᱢᱮ᱾ ᱪᱮᱫ ᱯᱚᱭᱥᱟ ᱧᱟᱢᱚᱜᱼᱟ? ᱦᱮᱸ, ᱯᱚᱭᱥᱟ ᱧᱟᱢᱚᱜᱼᱟ, ᱦᱤᱡᱩᱜ ᱢᱮ᱾ ᱟᱨ ᱱᱮᱛᱟᱨ ᱢᱟ ᱵᱷᱳᱴ ᱦᱩᱭᱩᱜ ᱠᱟᱱ᱾ ᱩᱥᱟᱹᱨᱟ ᱦᱤᱡᱩᱜ ᱢᱮ᱾ ᱩᱥᱟᱹᱨᱟ ᱦᱤᱡᱩᱜ ᱢᱮ ᱱᱚᱰᱮ᱾ ᱟᱨᱟᱢ ᱮᱥᱠᱟᱨᱚᱜ ᱠᱟᱱᱟ, ᱮᱥᱠᱟᱨᱚᱜ ᱠᱟᱱᱟ, ᱦᱤᱡᱩᱜ ᱜᱮ᱾ ᱩᱥᱟᱹᱨᱟ ᱦᱤᱡᱩᱜ ᱢᱮ, ᱩᱥᱟᱹᱨᱟ ᱦᱤᱡᱩᱜ ᱢᱮ᱾ ᱤᱭᱟᱹ, ᱮ ᱢᱟᱨᱟᱝ ᱵᱟ, ᱢᱟᱨᱟᱝ ᱵᱟ, ᱮ ᱢᱟᱨᱟᱝ ᱵᱟ᱾ ᱤᱭᱟᱹ, ᱦᱟᱱᱛᱮ ᱫᱟᱹᱲ ᱠᱟᱱᱟ, ᱡᱟᱦᱟᱸ ᱚᱠᱟᱨᱮ? ᱦᱟᱱᱛᱮ᱾ ᱦᱟᱱᱛᱮ ᱫᱟᱹᱲ ᱠᱟᱱᱟ᱾ ᱩᱥᱟᱹᱨᱟ ᱦᱤᱡᱩᱜ ᱢᱮ ᱱᱚᱰᱮ᱾ ᱜᱟᱯᱟ ᱫᱚᱧ ᱯᱟᱴ ᱠᱮᱫ ᱤᱧ ᱦᱚᱸ᱾ ᱢᱟᱡᱟᱠ ᱢᱟᱡᱟᱠ ᱠᱟᱛᱮ ᱥᱟᱹᱨᱤ ᱵᱟᱫᱟᱢ ᱫᱚ᱾ ᱡᱟᱦᱟᱸ ᱨᱮ ᱵᱟᱝ ᱫᱟᱫᱟᱞ, ᱡᱟᱦᱟᱸ ᱨᱮ ᱵᱟᱝ ᱫᱟᱫᱟᱞᱟ᱾ ᱠᱷᱟᱹᱞᱤ ᱟᱹᱰᱩ ᱦᱟᱸᱰᱮ᱾ ᱠᱷᱟᱹᱞᱤ ᱚᱱᱟ ᱯᱞᱮᱴ ᱱᱚᱢᱵᱚᱨ ᱨᱮ ᱫᱟᱞ ᱠᱟᱜ᱾ ᱦᱟᱡᱩᱜ ᱢᱮ ᱥᱮ ᱵᱟᱝ ᱦᱤᱡᱩᱜᱼᱟ? ᱦᱳᱭ, ᱟᱢ ᱡᱷᱟᱲᱠᱷᱚᱸᱰ ᱨᱮ ᱯᱞᱮᱴ ᱱᱚᱢᱵᱚᱨ ᱨᱮ ᱫᱟᱞ ᱦᱚᱴᱚ ᱠᱮᱫ ᱛᱤᱧᱟᱹ᱾ ᱥᱤᱫᱷᱟᱹ ᱠᱷᱟᱹᱞᱤ ᱟᱨ ᱪᱮᱫ ᱜᱮ? ᱫᱟᱞ ᱵᱟᱝ᱾ ᱦᱤᱡᱩᱜ ᱢᱮ, ᱦᱤᱡᱩᱜ ᱢᱮ᱾ ᱱᱤᱛᱚᱜ, ᱱᱤᱛᱚᱜ᱾ ᱚᱠᱚᱭ ᱢᱮᱨᱚᱢ ᱵᱟ? ᱦᱟᱹᱱᱤ ᱢᱮᱨᱚᱢᱮ ᱢᱮᱛᱟᱢ-ᱟ᱾ ᱢᱮᱨᱚᱢᱮ ᱢᱮᱛᱟᱢ-ᱟ ᱩᱱᱤ᱾ ᱟᱨᱮ, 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 ᱢᱮᱨᱚᱢᱮ ᱦᱤᱡᱩᱜ, ᱦᱤᱡᱩᱜ ᱢᱮ, ᱱᱚᱰᱮ ᱦᱤᱡᱩᱜ ᱢᱮ ᱩᱥᱟᱹᱨᱟ᱾ ᱚ, ᱵᱟᱝ᱾ ᱮᱜᱮᱨ ᱢᱮᱭᱟ ᱵᱚᱞᱮ᱾ ᱮᱜᱮᱨ ᱢᱮᱭᱟᱭ᱾ ᱴᱮᱠᱮ, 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 ᱴᱮᱠᱮ᱾ ᱩᱥᱟᱹᱨᱟ ᱦᱚᱦᱚᱣᱟᱫᱮ ᱩᱱᱤ᱾ ᱦᱤᱡᱩᱜ ᱢᱮ ᱩᱥᱟᱹᱨᱟ ᱱᱚᱰᱮ᱾ ᱵᱟᱹᱧ ᱪᱟᱞᱟᱜᱼᱟ ᱩᱱᱤ᱾ ᱥᱚᱴᱟ, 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 ᱥᱚᱴᱟ᱾ ᱦᱳᱭ, ᱦᱳᱭ, ᱦᱳᱭ᱾ ᱨᱟᱜ ᱠᱮᱫᱟᱭ, ᱨᱟᱜ ᱠᱮᱫᱟᱭ, ᱨᱟᱜ ᱠᱮᱫᱟᱭ᱾ ᱨᱟᱜ ᱠᱮᱫᱟᱭ᱾ ᱨᱟᱜ ᱠᱮᱫᱟᱭ᱾ ᱦᱮᱸ ᱫᱟᱭᱟ, ᱟᱯᱮ ᱫᱚ ᱱᱚᱝᱠᱟ ᱜᱮ ᱫᱚᱝ ᱮᱱᱮᱡ ᱯᱮ ᱫᱟᱬᱟᱱᱟ? ᱵᱟᱹᱞᱤᱧ ᱮᱱᱮᱡ ᱫᱚ ᱵᱟᱹᱞᱤᱧ ᱮᱱᱮᱡᱚᱜ ᱠᱟᱱᱟ, ᱥᱚᱜᱚᱭ ᱫᱟᱞᱤᱧ᱾ ᱟᱪᱪᱷᱟ, ᱫᱟᱫᱟ᱾ ᱵᱮᱱᱟᱣ, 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 ᱵᱮᱱᱟᱣ᱾ ᱪᱤᱠᱟᱹ ᱨᱮᱜᱮ ᱵᱷᱤᱛᱨᱤ ᱧᱩᱛᱩᱢ ᱫᱚ ᱜᱟᱹᱰᱤ᱾ ᱪᱮᱫᱟᱜ ᱠᱚ ᱯᱷᱟᱭᱫᱟ? ᱜᱚᱡᱚᱜ ᱢᱮ᱾ ᱞᱚᱦᱚᱢᱚᱜ ᱢᱮ᱾ ᱛᱤᱱᱟᱹᱜ ᱡᱟᱨᱣᱟ ᱟᱠᱟᱱ ᱦᱚᱲ ᱟᱢᱟᱜ ᱵᱷᱟᱸᱰᱟᱱ ᱥᱩᱲᱟᱹ ᱠᱚ ᱡᱚᱢᱟ᱾ ᱤᱧ ᱦᱚᱸ ᱡᱚᱢ, ᱤᱧ ᱦᱚᱸ ᱡᱚᱢ ᱛᱚᱨᱟᱭ ᱛᱚᱵᱮ᱾ ᱜᱚᱲᱚᱢ ᱟᱹᱜᱩᱭᱟ᱾ ᱡᱚᱢ ᱛᱚᱨᱟ ᱠᱟᱜ ᱟᱹᱧ᱾ ᱫᱟᱫᱟᱞ ᱠᱟᱱᱟ᱾ ᱦᱤᱡᱩᱜ ᱢᱮ ᱱᱚᱰᱮ ᱩᱥᱟᱹᱨᱟ᱾ ᱠᱟᱛᱷᱟ ᱫᱚ ᱪᱮᱫ ᱦᱚᱸ ᱵᱟᱝ ᱠᱟᱱᱟ᱾ ᱱᱚᱰᱮ ᱦᱤᱡᱩᱜ ᱢᱮᱥᱮ᱾ ᱵᱟᱝ, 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 ᱚᱱᱟ ᱜᱩᱨᱤᱡ ᱤᱧ ᱟᱱᱛᱮ ᱠᱟᱜ ᱠᱟᱱᱟ᱾ ᱵᱮᱨᱮᱫ ᱟᱢ ᱞᱟᱹᱭᱟ? ᱚᱠᱚᱭ ᱵᱷᱤᱲᱠᱟᱹᱣ ᱢᱮᱱᱟᱜ ᱛᱟᱭ, ᱵᱷᱤᱲᱠᱟᱹᱣ᱾ ᱪᱟᱨᱱᱟ ᱵᱷᱤᱲᱠᱟᱹᱣ ᱢᱮᱱᱟᱜ ᱛᱟᱭ᱾ ᱱᱚᱰᱮ ᱤᱧ ᱦᱮᱡ ᱮᱱᱟ᱾ ᱛᱮᱦᱮᱧ ᱠᱳᱞᱠᱟᱛᱟ ᱠᱷᱚᱱ ᱢᱟᱨᱥᱟᱞᱮ ᱦᱤᱡᱩᱜ ᱠᱟᱱᱟ᱾ ᱚᱠᱟᱴᱟᱜ ᱞᱟᱛᱟᱨ ᱠᱷᱚᱱ, ᱚᱠᱟᱴᱟᱜ ᱠᱷᱚᱱ? ᱠᱳᱞᱠᱟᱛᱟ ᱠᱷᱚᱱ, ᱠᱳᱞᱠᱟᱛᱟ ᱠᱷᱚᱱ᱾ ᱳᱭ ᱢᱮᱱᱟ ᱠᱷᱚᱱ ᱞᱟᱛᱟᱨ ᱟᱹᱰᱤ ᱠᱷᱚᱱ᱾ ᱦᱩᱰᱤᱧ ᱨᱮ ᱥᱠᱩᱞ ᱛᱮ ᱫᱩᱲᱩᱵ ᱛᱟᱦᱮᱱᱟ᱾ ᱠᱟᱹᱴᱤᱡ ᱨᱮ ᱢᱮᱱᱟᱜ ᱨᱮᱦᱚᱸ᱾ ᱦᱮᱸ, ᱦᱚᱞᱟ ᱜᱮ ᱯᱷᱳᱱ ᱞᱮᱫᱟ᱾ ᱦᱮᱸ᱾ ᱟᱨ ᱛᱮᱦᱮᱧ ᱜᱮ ᱥᱮᱴᱮᱨ ᱟᱠᱟᱱᱟ᱾ ᱢᱟᱱᱮ ᱜᱚᱨᱢᱤ ᱪᱷᱩᱴᱤ ᱠᱚ ᱧᱟᱢ ᱫᱟ᱾ ᱦᱳᱭ᱾ ᱦᱟᱵᱮ ᱥᱴᱮᱥᱚᱱ ᱪᱟᱞᱟᱣ ᱠᱟᱛᱮ ᱚᱸᱰᱮ ᱛᱟᱺᱜᱤ ᱛᱟᱲᱟ ᱠᱟᱭ ᱯᱮ᱾ ᱦᱚᱸ, ᱜᱟᱹᱰᱤ ᱠᱷᱚᱱ ᱯᱷᱮᱰ ᱥᱟᱶ ᱛᱮᱜᱮ ᱩᱱᱤ ᱫᱚ ᱟᱹᱜᱩᱭᱮ ᱯᱮ ᱱᱟ, ᱦᱚᱨ ᱦᱚᱸ ᱵᱟᱭ ᱫᱤᱥᱟᱹᱭᱟ ᱩᱱᱤ ᱫᱚ᱾ ᱦᱚᱸ, ᱚᱱᱮ ᱤᱭᱟᱹ ᱤᱡ ᱴᱤᱥᱚᱱ, ᱚᱠᱟ ᱨᱮᱠᱚ ᱤᱡ? ᱦᱟᱭ ᱨᱮ, ᱤᱡ ᱴᱤᱥᱚᱱ ᱫᱚ ᱭᱟ ᱵᱟ᱾ ᱦᱮᱸ? ᱤᱡ ᱴᱤᱥᱚᱱ᱾ ᱦᱳᱭ, ᱚᱠᱟ ᱴᱷᱮᱱ ᱠᱚ ᱤᱡ ᱵᱟᱲᱟᱭᱟ ᱚᱱᱟ ᱴᱤᱥᱚᱱ ᱨᱮ ᱡᱟᱹᱱᱤᱡ᱾ ᱟᱨ ᱩᱥᱟᱹᱨᱟ ᱜᱮᱵᱮᱱ ᱪᱟᱞᱟᱜᱼᱟ᱾ ᱦᱳᱭ᱾ ᱴᱷᱤᱠ ᱟᱪᱷᱮ, ᱟᱹᱞᱤᱧ ᱪᱮᱫ, ᱛᱤᱱᱟᱹᱜ ᱩᱥᱟᱹᱨᱟ ᱞᱤᱧ ᱪᱟᱞᱟᱜ? ᱟᱹᱞᱤᱧ ᱫᱚ ᱪᱤᱞᱤ ᱠᱟᱱᱟᱞᱤᱧ? ᱪᱟᱹᱢᱯᱟᱹᱭ ᱥᱚᱨᱮᱱ ᱦᱮᱞᱤᱠᱚᱯᱴᱟᱨ? ᱵᱟᱝᱟ, ᱚᱱᱟ ᱠᱟᱛᱷᱟ ᱫᱚ ᱵᱟᱝᱟ᱾ ᱟᱵᱮᱱ ᱦᱚᱸ ᱵᱟᱵᱮᱱ ᱧᱮᱞ ᱴᱷᱤᱠᱟᱹᱭ ᱱᱟ᱾ ᱱᱤᱱ ᱢᱟᱨᱟᱝ ᱨᱤᱧ ᱤᱫᱤ ᱦᱚᱴᱚ ᱠᱟᱫᱟ ᱱᱚᱣᱟ᱾ ᱦᱮᱸ, ᱛᱚᱵᱮ ᱵᱤᱱᱟᱹ ᱯᱷᱟᱭᱫᱟ ᱵᱟᱹᱧ ᱪᱟᱞᱟᱜᱼᱟ, ᱵᱟᱹᱧ ᱧᱮᱞ ᱠᱟᱫᱮ ᱠᱷᱟᱱ᱾ ᱟᱵᱮᱱ ᱠᱩᱞᱤ ᱧᱮᱞᱮ ᱵᱮᱱ ᱦᱟᱸᱜ᱾ ᱠᱩᱞᱤᱭᱟᱞᱤᱧ᱾ ᱦᱳᱭ᱾ ᱠᱩᱞᱤᱭᱟᱞᱤᱧ, ᱵᱚᱞᱮ ᱛᱤᱱᱟᱹᱜ ᱠᱩᱲᱤ ᱵᱚᱞᱮ ᱮᱢ ᱯᱟᱴᱟᱣ ᱠᱟᱜ? ᱢᱚᱡᱽ ᱠᱟᱛᱷᱟ ᱢᱮᱛᱟᱭᱟ᱾ ᱮ, ᱚᱱᱟ ᱫᱚ ᱵᱟᱵᱟ ᱥᱟᱢᱟᱝ ᱨᱮᱫᱚ ᱵᱟᱠᱚ ᱨᱚᱲᱟ᱾ ᱦᱮᱸ, ᱢᱟ ᱜᱚᱜᱚ ᱥᱟᱢᱟᱝ ᱨᱮ ᱛᱚᱵᱮ᱾ ᱵᱟᱵᱟᱣᱟᱜ ᱴᱷᱮᱡ ᱫᱚ ᱵᱟᱝ ᱪᱟᱞᱟᱜᱼᱟ, ᱜᱚᱜᱚ ᱴᱷᱮᱡ ᱪᱟᱞᱟᱜᱼᱟ᱾ ᱪᱮᱫ ᱵᱚᱞᱮ ᱜᱚᱜᱚ ᱴᱷᱮᱡ? ᱦᱳᱭ, ᱩᱱᱤ ᱨᱚᱲ ᱠᱮᱫᱟ ᱱᱚᱣᱟ ᱠᱟᱛᱷᱟ ᱫᱚ ᱞᱩᱛᱩᱨ ᱨᱮ ᱨᱮᱵᱮᱫ ᱫᱚᱦᱚᱭ ᱢᱮ᱾ ᱵᱚᱞᱮ ᱜᱟᱯᱟ ᱢᱟᱨᱥᱟᱞ ᱫᱟᱫᱟᱭ ᱜᱩᱡᱩᱜᱼᱟ᱾ ᱜᱩᱡᱩᱜ ᱫᱚ ᱵᱟᱝ, ᱦᱤᱡᱩᱜᱼᱟ᱾ ᱚ, ᱦᱤᱡᱩᱜᱼᱟ᱾ ᱮ, ᱵᱟᱭ ᱜᱩᱡᱩᱜᱼᱟ᱾ ᱚᱠᱚᱭ ᱦᱤᱡᱩᱜᱼᱟ? ᱢᱟᱨᱥᱟᱞ? ᱢᱟᱨᱥᱟᱞ ᱦᱤᱡᱩᱜᱼᱟ᱾ ᱟᱫᱚ ᱱᱚᱰᱮ ᱫᱚ ᱧᱩᱛ ᱜᱮᱭᱟ ᱚᱱᱟᱛᱮ᱾ ᱵᱟᱝᱭᱟ, ᱩᱱᱤᱭᱟᱜ ᱧᱩᱛᱩᱢ ᱫᱚ ᱢᱟᱨᱥᱟᱞ ᱠᱟᱱᱟ᱾ ᱢᱟᱨᱥᱟᱞ ᱠᱟᱱᱟ᱾ ᱦᱳᱭ᱾ ᱦᱮᱸ, ᱟᱨ ᱟᱵᱮᱱ ᱩᱥᱟᱹᱨᱟ ᱜᱮᱵᱮᱱ ᱪᱟᱞᱟᱜᱼᱟ᱾ ᱦᱮᱸ, ᱦᱳᱭ, ᱪᱟᱞᱟᱜ ᱟᱹᱞᱤᱧ᱾ ᱴᱷᱤᱠ ᱜᱮᱭᱟ, ᱦᱮᱸ᱾ ᱟᱨ ᱤᱧ ᱦᱚᱸ ᱱᱟᱥᱮᱭᱟᱜ ᱵᱟᱡᱟᱨ ᱥᱮᱫ ᱠᱟᱹᱢᱤ ᱢᱮᱱᱟᱜ ᱛᱤᱧᱟᱹ᱾ ᱵᱟᱡᱟᱨ ᱟᱵᱮᱱ ᱥᱮᱫ? ᱵᱟᱠᱷᱨᱟ ᱠᱤᱪᱨᱤᱡ ᱠᱤᱨᱤᱧ ᱟᱹᱜᱩ ᱞᱮᱜᱟ᱾ ᱠᱤᱪᱨᱤᱡ? ᱦᱳᱭ᱾ ᱴᱷᱤᱠ ᱜᱮᱭᱟ᱾ ᱰᱨᱮᱥ᱾ ᱦᱮᱸ? ᱰᱨᱮᱥ ᱟᱵᱮᱱ ᱵᱟᱠᱷᱨᱟ ᱤᱧ ᱠᱤᱨᱤᱧ ᱟᱹᱜᱩ ᱞᱮᱜᱟ ᱛᱤᱧᱟᱹ᱾ ᱰᱨᱮᱥ? ᱦᱳᱭ᱾ ᱢᱟ ᱛᱚᱵᱮ, ᱦᱮᱸ᱾ ᱩᱥᱟᱹᱨᱟ ᱜᱤᱧ ᱪᱟᱞᱟᱜ ᱠᱟᱱᱟ, ᱟᱵᱮᱱ ᱦᱚᱸ ᱪᱟᱞᱟᱣ ᱜᱚᱫᱚᱜ ᱵᱮᱱ᱾ ᱟᱹᱞᱤᱧ ᱦᱚᱸᱞᱤᱧ ᱪᱟᱞᱟᱜᱼᱟ᱾ ᱚᱱᱛᱮ ᱨᱮ ᱫᱚᱦᱚ ᱜᱚᱡᱚᱜ ᱢᱮ, ᱵᱟᱯᱞᱟ ᱦᱚᱲ᱾ ᱦᱮᱸ, ᱪᱟᱞᱟᱜ ᱠᱟᱱᱟ᱾ ᱱᱟᱰᱮ ᱫᱟᱞ ᱠᱤᱫᱤᱧᱟ, ᱡᱚᱱᱰᱨᱟ ᱨᱟᱯᱟᱜ ᱨᱤᱧ ᱛᱷᱩ ᱠᱟᱱᱟ᱾ ᱦᱮᱸ? ᱢᱟᱱᱮ ᱫᱟᱫᱟᱭ ᱦᱤᱡᱩᱜ ᱠᱟᱱᱟ᱾ ᱠᱳᱞᱠᱟᱛᱟ ᱠᱷᱚᱱ ᱟᱨᱦᱚᱸ᱾ ᱠᱳᱞᱠᱟᱛᱟ ᱠᱷᱚᱱᱮ ᱦᱤᱡᱩᱜ ᱠᱟᱱᱟ, ᱢᱟᱲᱟᱝ ᱟᱞᱟᱝ ᱞᱟᱝ ᱪᱟᱞᱟᱜᱼᱟ᱾ ᱩᱱᱤ ᱞᱟᱝ ᱫᱟᱨᱟᱢ ᱟᱹᱜᱩᱭᱮᱭᱟ᱾ ᱟᱨ ᱵᱟᱞᱟᱝ ᱫᱟᱨᱟᱢᱮ ᱠᱷᱟᱡ ᱪᱮᱫ ᱡᱟᱝ ᱧᱩᱨ ᱠᱟᱛᱮ ᱯᱚᱥᱟᱜᱚᱜᱼᱟ ᱥᱮ ᱪᱮᱫ? ᱦᱮᱸ? ᱟᱪᱪᱷᱟ, ᱵᱟᱞᱟᱝ ᱵᱤᱞᱚᱢᱟ᱾ ᱵᱟᱞᱟᱝ ᱵᱤᱞᱚᱢᱟ᱾ ᱟᱞᱟᱝ ᱪᱚᱞᱚ ᱩᱥᱟᱹᱨᱟ ᱞᱟᱝ ᱥᱮᱱ ᱜᱚᱫᱚᱜᱼᱟ᱾ ᱦᱳᱭ, ᱦᱳᱭ᱾ ᱪᱮᱫᱟᱜ ᱵᱟᱠᱷᱟᱡ ᱚᱠᱟᱴᱟᱜ ᱜᱟᱹᱰᱤ ᱛᱮ ᱦᱤᱡᱩᱜ ᱠᱟᱱᱟ ᱚᱱᱟ ᱴᱨᱮᱱ ᱨᱮᱦᱚᱸ, ᱦᱮᱸ᱾ ᱚᱱᱟ ᱵᱟᱠᱚ ᱛᱤᱸᱜᱩᱭᱟ᱾ ᱵᱟᱠᱚ ᱛᱤᱸᱜᱩᱭᱟ᱾ ᱛᱤ ᱠᱩᱴᱩᱢ ᱠᱟᱛᱮ ᱵᱟᱠᱷᱟᱡ ᱞᱟᱞ ᱠᱤᱪᱨᱤᱡ ᱡᱷᱟᱹᱱᱰᱤ ᱠᱟᱛᱮ ᱞᱟᱝ ᱛᱤᱸᱜᱩᱭᱟ᱾ ᱦᱮᱸ᱾ ᱪᱚᱞᱚ᱾ ᱪᱚᱞᱚ, ᱪᱚᱞᱚ᱾ ᱥᱮᱛᱟᱜ ᱠᱷᱚᱱᱟᱜ ᱟᱭᱩᱵ ᱵᱮᱲᱟ ᱯᱮ ᱪᱟᱞᱟᱣᱱᱟ, ᱮᱱᱛᱮ ᱨᱮᱦᱚᱸ ᱞᱚᱜᱚᱱ ᱜᱮ ᱵᱟᱭ ᱦᱮᱡ ᱞᱮᱱᱟ᱾ ᱪᱮᱫ ᱮᱢ ᱜᱟᱞᱢᱟᱨᱟᱜ ᱠᱟᱱᱟ? ᱵᱟᱵᱟ, ᱢᱟᱥᱮ, ᱟᱢ ᱫᱚ ᱮᱱᱟᱝ ᱥᱮᱛᱟᱜ ᱨᱮᱢ ᱪᱟᱞᱟᱣ ᱠᱟᱱᱟ, ᱟᱨ ᱱᱤᱛ ᱫᱷᱟᱹᱵᱤᱡ ᱦᱤᱡᱩᱜ ᱠᱟᱱᱟ? ᱵᱟᱝᱟ ᱫᱤᱫᱤ, ᱛᱷᱚᱲᱟ ᱠᱟᱹᱢᱤ ᱨᱮ ᱟᱹᱰᱤ ᱞᱟᱹᱠᱛᱤ ᱛᱟᱦᱮᱸ ᱠᱟᱱ ᱛᱮ᱾